ᱟᱵᱚᱨᱮᱱ ᱦᱚᱲ ᱫᱚ ᱟᱵᱚ ᱫᱚ ᱮᱴᱟᱜ ᱛᱮᱵᱚᱱ ᱥᱤᱠᱠᱷᱤᱛᱚ ᱟᱠᱟᱱᱟ, ᱮᱴᱟᱜ ᱛᱮᱵᱚᱱ ᱯᱟᱲᱦᱟᱣ ᱟᱠᱟᱱᱟ, ᱟᱵᱚ ᱮᱴᱟᱜ ᱵᱚᱱ ᱦᱚᱨᱚᱜ ᱵᱟᱸᱫᱮᱜ ᱠᱟᱱᱟ, ᱦᱟᱱᱠᱩᱣᱟᱜ ᱧᱮᱞ ᱛᱮᱵᱚᱱ ᱦᱚᱨᱚᱜ ᱵᱟᱸᱫᱮᱜ ᱠᱟᱱᱟ, ᱦᱟᱱᱠᱩᱣᱟᱜ ᱜᱮ ᱫᱷᱚᱨᱚᱢ ᱵᱚᱱ ᱟᱹᱜᱩᱭᱮᱫᱟ, ᱡᱟᱦᱮᱨ ᱨᱮ ᱜᱚᱰ ᱡᱚᱦᱟᱨ ᱛᱮᱵᱚᱱ ᱞᱟᱡᱟᱜ ᱠᱟᱱᱟ᱾ ᱠᱟᱨᱚᱱ ᱱᱚᱣᱟ ᱫᱚ ᱥᱤᱠᱠᱷᱟ ᱵᱟᱝ ᱦᱩᱭ ᱟᱠᱟᱱᱟ᱾ ᱦᱟᱺᱰᱤ ᱯᱟᱹᱣᱨᱟᱹ ᱧᱩ ᱠᱟᱛᱮ ᱞᱟᱲᱟ ᱞᱟᱯᱯᱟ ᱱᱩᱠᱩ ᱫᱚ᱾ ᱟᱯᱮ ᱫᱚ ᱵᱮᱥ᱾ ᱢᱟᱹᱱᱢᱤ ᱫᱩᱞᱟᱹᱲ ᱠᱚᱢᱮ, ᱥᱚᱢᱟᱡᱽ ᱥᱩᱥᱟᱹᱨ ᱢᱮ, ᱮᱲᱮ ᱠᱟᱛᱷᱟ ᱵᱟᱹᱵᱩ ᱱᱟᱞᱚᱢ ᱨᱚᱲᱟ, ᱮᱲᱮ ᱠᱟᱛᱷᱟ ᱵᱤᱴᱤ ᱱᱟᱞᱚᱢ ᱨᱚᱲᱟ᱾ ᱡᱟᱦᱟᱸᱭ ᱢᱟᱹᱭ ᱫᱟᱹᱭ ᱮᱲᱮ ᱠᱟᱛᱷᱟ ᱨᱚᱲᱟᱭ, ᱩᱱᱤᱢ ᱵᱟᱲᱟᱭ ᱞᱚᱜᱚᱱ ᱛᱮ ᱡᱟᱶᱟᱭᱚᱜᱼᱟᱭ, ᱵᱟᱠᱷᱟᱡ ᱮᱲᱮ ᱠᱟᱛᱷᱟ ᱵᱟᱭ ᱨᱚᱲᱟ᱾ ᱤᱧ ᱢᱮᱱᱟ, ᱟᱵᱮᱱ ᱥᱚᱢᱟᱡᱽ ᱨᱮᱭᱟᱜ ᱠᱟᱛᱷᱟ ᱵᱟᱹᱜᱤᱭᱟᱜ ᱵᱮᱱ, ᱥᱚᱢᱟᱡᱽ ᱥᱩᱥᱟᱹᱨ ᱵᱟᱹᱧ ᱢᱮᱱ ᱟᱠᱟᱫ ᱵᱮᱱ, ᱟᱵᱮᱱᱟᱜ ᱜᱷᱟᱨᱚᱸᱡᱽ ᱴᱟᱜ ᱥᱩᱥᱟᱹᱨ ᱵᱮᱱ᱾ ᱢᱳᱵᱟᱭᱤᱞ ᱦᱩᱭ ᱟᱠᱟᱱᱟ, ᱩᱞᱴᱟ ᱯᱟᱞᱴᱟ ᱯᱮ ᱧᱮᱞ ᱮᱫᱟ, ᱩᱞᱴᱟ ᱯᱟᱞᱴᱟ ᱯᱮ ᱪᱚᱨᱪᱟᱭᱮᱫᱟ᱾ ᱟᱨ ᱦᱮᱞᱳ, ᱴᱷᱤᱠ, ᱴᱷᱤᱠ᱾ ᱡᱤᱭᱚᱱ ᱠᱟᱱᱟ? ᱵᱟᱝ᱾ ᱟᱢ ᱡᱩᱫᱤᱢ ᱢᱮᱱᱟ, "ᱤᱧ ᱫᱚ ᱮᱱᱡᱚᱭᱟᱹᱧ, ᱴᱟᱠᱟᱧ ᱨᱳᱡᱽᱜᱟᱨ ᱮᱫᱟ, ᱴᱟᱠᱟᱧ ᱩᱯᱟᱨᱡᱚᱱ ᱮᱫᱟ, ᱠᱷᱩᱵ ᱮᱱᱡᱚᱭᱟᱹᱧ, ᱯᱷᱩᱨᱛᱤᱭᱟᱹᱧ, ᱢᱚᱥᱛᱟᱱᱤᱧ, ᱯᱷᱩᱴᱟᱱᱤ", ᱱᱚᱣᱟ ᱫᱚ ᱡᱤᱣᱤ ᱡᱤᱵᱚᱱ ᱵᱟᱝ ᱠᱟᱱᱟ᱾ ᱱᱚᱣᱟ ᱡᱤᱣᱤ ᱡᱤᱵᱚᱱ ᱵᱩᱡᱽ ᱦᱩᱭᱩᱜ ᱛᱟᱵᱚᱱᱟ᱾ ᱱᱚᱣᱟ ᱡᱤᱣᱤ ᱡᱤᱵᱚᱱ ᱵᱩᱡᱽ ᱦᱩᱭᱩᱜ ᱛᱟᱵᱚᱱᱟ᱾ ᱦᱟᱯᱮᱱ ᱫᱤᱱ ᱨᱮᱱ ᱚᱯᱚᱯᱚᱝᱲᱟ ᱠᱚ ᱵᱩᱡᱷᱟᱹᱣ ᱦᱩᱭᱩᱜ ᱠᱚ ᱛᱟᱵᱚᱱᱟ᱾ ᱱᱚᱜᱼᱚᱭ ᱡᱮ ᱱᱚᱰᱮ ᱨᱮᱱ ᱜᱚᱢᱠᱮ ᱛᱟᱠᱚ ᱤᱧ ᱠᱤᱪᱷᱩ ᱠᱟᱛᱷᱟ ᱠᱚ ᱞᱟᱹᱭ ᱟᱠᱟᱫᱤᱧᱟ, ᱟᱹᱰᱤ ᱫᱟᱢᱟᱱ ᱠᱟᱛᱷᱟ, ᱱᱚᱣᱟ ᱠᱚ ᱠᱩᱠᱞᱤ ᱠᱚ ᱫᱚᱦᱚ ᱟᱠᱟᱫᱤᱧᱟ᱾ ᱛᱚ ᱱᱚᱣᱟ ᱠᱩᱠᱞᱤ ᱨᱮᱭᱟᱜ ᱛᱮᱞᱟ ᱮᱢ ᱞᱮᱠᱷᱟᱱ ᱟᱹᱰᱤ ᱠᱤᱪᱷᱩ ᱡᱤᱱᱤᱥ ᱛᱮᱭᱟᱜ ᱦᱩᱭᱩᱜᱼᱟ᱾ ᱟᱹᱰᱤ ᱠᱤᱪᱷᱩ ᱢᱟᱲᱟᱝ ᱛᱤᱧ ᱢᱮᱱ ᱟᱠᱟᱫᱟ, ᱟᱵᱚᱣᱟᱜ ᱥᱚᱢᱟᱡᱽ ᱨᱮ ᱟᱹᱰᱤ ᱠᱤᱪᱷᱩ ᱨᱟᱱ ᱞᱟᱜᱟᱜ, ᱛᱚᱵᱮ ᱥᱚᱢᱟᱡᱽ ᱮ ᱵᱮᱥᱚᱜᱼᱟ᱾ ᱡᱟ ᱥᱚᱢᱟᱡᱽ ᱨᱮ ᱨᱳᱜᱽ ᱟᱡᱟᱨ ᱦᱮᱡ ᱟᱠᱟᱱ ᱛᱟᱵᱚᱱᱟ, ᱠᱮᱱᱥᱟᱨ ᱨᱳᱜᱽ ᱵᱚᱞᱚ ᱟᱠᱟᱱ ᱛᱟᱵᱚᱱᱟ, ᱵᱮᱥ ᱫᱟᱲᱮᱭᱟᱜᱼᱟ ᱵᱚᱱ? ᱚᱱᱟ ᱞᱟᱹᱜᱤᱫ ᱟᱹᱰᱤ ᱰᱟᱠᱛᱟᱨ ᱠᱚᱵᱨᱟᱡᱽ ᱞᱟᱜᱟᱜᱼᱟ, ᱠᱷᱩᱵ ᱫᱟᱲᱮ ᱮᱢ ᱦᱩᱭᱩᱜᱼᱟ᱾ ᱤᱧ ᱫᱚ ᱱᱚᱨᱮᱱ ᱦᱟᱸᱥᱫᱟ ᱤᱧᱟᱹᱜ ᱧᱩᱛᱩᱢ, ᱥᱤᱫᱷᱩ ᱠᱟᱹᱱᱦᱩ ᱢᱤᱥᱚᱱ ᱤᱧ ᱪᱟᱞᱟᱣᱟ᱾ ᱚᱸᱰᱮ ᱡᱟᱦᱟᱸᱭ ᱨᱮᱱ ᱟᱭᱳ ᱵᱟᱝ, ᱵᱟᱵᱟ ᱵᱟᱝ, ᱴᱩᱣᱟᱹᱨ ᱴᱟᱯᱟᱨ ᱜᱤᱫᱽᱨᱟᱹᱧ ᱦᱟᱨᱟ ᱵᱩᱨᱩᱭᱮᱫ ᱠᱚᱣᱟ, ᱵᱟᱰᱟᱭᱟᱯᱮ? ᱱᱚᱣᱟ ᱠᱤᱱᱛᱩ ᱥᱤᱠᱠᱷᱟ ᱮᱢ ᱞᱮᱠᱷᱟᱡ, ᱱᱩᱠᱩ ᱜᱤᱫᱽᱨᱟᱹ ᱵᱚᱱ ᱮᱢᱟ ᱠᱚ ᱞᱮᱠᱷᱟᱡ, ᱟᱹᱰᱤ ᱜᱟᱱ ᱥᱚᱢᱚᱭ ᱞᱟᱜᱟᱜᱼᱟ ᱟᱨ ᱟᱹᱰᱤ ᱥᱮᱱ ᱠᱷᱚᱱ ᱵᱩᱡᱽ ᱦᱩᱭᱩᱜ ᱛᱟᱵᱚᱱᱟ᱾ ᱧᱮᱞ ᱯᱮ, ᱤᱧ ᱫᱚ ᱠᱳᱱᱳ ᱯᱚᱱᱰᱤᱛ ᱦᱚᱸ ᱵᱟᱝ ᱠᱟᱹᱱᱟᱹᱧ, ᱠᱳᱱᱳ ᱢᱟᱥᱴᱟᱨ ᱵᱟᱝ ᱠᱟᱹᱱᱟᱹᱧ, ᱤᱧ ᱫᱚ ᱤᱠᱟᱹ ᱠᱟᱹᱧ ᱯᱮ, ᱤᱧ ᱦᱚᱧ ᱪᱮᱫᱚᱜ ᱠᱟᱱ ᱜᱮᱭᱟ, ᱠᱤᱱᱛᱩᱧ ᱢᱮᱱᱫᱟ ᱟᱵᱚᱣᱟᱜ ᱱᱚᱣᱟ ᱥᱤᱠᱠᱷᱟ ᱵᱚᱱ ᱟᱨᱡᱟᱣ ᱞᱮᱠᱷᱟᱡ, ᱟᱨᱡᱟᱣ ᱞᱟᱹᱜᱤᱫ ᱛᱮᱠᱷᱟᱱ ᱟᱹᱰᱤ ᱠᱤᱪᱷᱩ ᱛᱮᱭᱟᱜ ᱦᱩᱭᱩᱜᱼᱟ, ᱢᱟᱱᱟᱣ ᱦᱩᱭᱩᱜᱼᱟ, ᱵᱟᱛᱟᱣ ᱦᱩᱭᱩᱜᱼᱟ, ᱵᱩᱡᱷᱟᱹᱣ ᱦᱩᱭᱩᱜᱼᱟ᱾ ᱢᱤᱫ ᱥᱮᱱ ᱠᱷᱚᱱ ᱛᱮᱫᱚ ᱵᱟᱝ ᱦᱩᱭᱩᱜᱼᱟ᱾ ᱦᱚᱨᱚᱜ ᱵᱟᱸᱫᱮ ᱠᱷᱚᱱ ᱧᱮᱞ ᱦᱩᱭᱩᱜ ᱛᱟᱢᱟ, ᱡᱚᱢ ᱧᱩ ᱠᱷᱚᱱ ᱧᱮᱞ ᱦᱩᱭᱩᱜ ᱛᱟᱢᱟ, ᱟᱢᱟᱜ ᱛᱟᱲᱟᱢ ᱠᱷᱚᱡ ᱧᱮᱞ ᱦᱩᱭᱩᱜ ᱛᱟᱢᱟ, ᱪᱟᱞ ᱪᱚᱞᱚᱱ, ᱵᱷᱟᱥᱟ ᱠᱷᱚᱡ, ᱡᱚᱛᱚ ᱠᱷᱚᱡ ᱧᱮᱞ ᱦᱩᱭᱩᱜ ᱛᱟᱢᱟ᱾ ᱮᱱᱠᱷᱟᱱ ᱱᱚᱣᱟ ᱵᱚᱱ ᱩᱛᱱᱟᱹᱣ ᱫᱟᱲᱮᱭᱟᱜᱼᱟ ᱥᱚᱢᱟᱡᱽ, ᱵᱟᱝᱠᱷᱟᱱ ᱵᱟᱵᱚᱱ ᱩᱛᱱᱟᱹᱣ ᱫᱟᱲᱮᱭᱟᱜᱼᱟ᱾ ᱟᱫᱚ ᱧᱮᱞ ᱯᱮ, ᱩᱱᱟᱹᱜ ᱜᱟᱞᱢᱟᱨᱟᱣ ᱨᱮ ᱚᱠᱛᱚ ᱦᱚᱸ ᱵᱟᱹᱱᱩᱜᱼᱟ, ᱥᱚᱢᱚᱭ ᱦᱚᱸ ᱵᱟᱹᱱᱩᱜᱼᱟ᱾ ᱚᱱᱟᱛᱮ ᱤᱧ ᱥᱤᱫᱷᱩ ᱠᱟᱹᱱᱦᱩ ᱢᱤᱥᱚᱱ ᱨᱮ ᱤᱧ ᱫᱚ ᱢᱤᱫᱴᱟᱝ ᱡᱤᱱᱤᱥᱤᱧ ᱟᱸᱡᱚᱢ ᱟᱠᱟᱫᱟ ᱡᱮ ᱵᱩᱲᱦᱟ ᱠᱚᱣᱟᱭ ᱯᱳᱥ ᱵᱟᱱ ᱮᱱᱟ᱾ ᱟᱞᱮ ᱨᱮ ᱫᱤᱥᱚᱢ ᱨᱮᱠᱚ ᱢᱮᱱᱟ ᱵᱟᱝᱞᱟ ᱛᱮ ᱡᱮ ᱵᱩᱲᱦᱟ ᱠᱚᱣᱟᱭ ᱯᱳᱥ ᱵᱟᱱ ᱮᱱᱟ᱾ ᱢᱟᱱᱮ ᱵᱤᱞᱤ ᱢᱟᱜ ᱫᱟᱨᱮ, ᱵᱤᱞᱤ ᱢᱟᱜ ᱫᱚ ᱛᱤ ᱨᱮᱦᱚᱸ ᱵᱟᱝ ᱞᱤᱣᱮᱫᱚᱜᱼᱟ, ᱵᱮᱨᱮᱞ ᱢᱟᱜ ᱞᱤᱣᱮᱫᱚᱜᱼᱟ᱾ ᱚᱱᱟᱛᱤᱧ ᱢᱮᱱ ᱟᱠᱟᱫᱤᱧ, ᱱᱚᱣᱟ ᱥᱚᱢᱟᱡᱽ ᱨᱮᱱ ᱥᱚᱢᱟᱡᱽ ᱵᱮᱥ ᱠᱚᱨᱛᱮ ᱜᱮᱞᱮ ᱱᱤᱛᱚᱜ ᱦᱚᱸ ᱟᱭᱢᱟ ᱵᱚᱪᱷᱚᱨ ᱴᱟᱭᱤᱢ ᱞᱟᱜᱟᱜᱼᱟ᱾ ᱪᱮᱫ ᱞᱮᱠᱟ ᱴᱟᱭᱤᱢ ᱞᱟᱜᱟᱜᱼᱟ? ᱵᱩᱲᱦᱟ ᱠᱚᱣᱟᱭ ᱯᱳᱥ ᱵᱟᱱ ᱮᱱᱟ᱾ ᱦᱟᱲᱟᱢ ᱠᱚ ᱟᱵᱚ ᱞᱮᱠᱟᱱ, ᱤᱧ ᱞᱮᱠᱟᱱ ᱦᱟᱲᱟᱢ ᱠᱚ ᱵᱩᱡᱷᱟᱹᱣ ᱞᱮᱠᱷᱟᱱ ᱵᱟᱠᱚ ᱵᱩᱡᱟ ᱠᱚ᱾ ᱪᱮᱫᱟᱜ ᱮ ᱵᱩᱡᱟ? ᱩᱱᱤ ᱫᱚ ᱦᱟᱲᱟᱢ ᱟᱠᱟᱱᱟᱭ᱾ ᱟᱨ ᱟᱢ ᱫᱚᱢ ᱢᱮᱱᱫᱟ ᱥᱚᱢᱟᱡᱽ, ᱥᱚᱢᱟᱡᱽ ᱮᱢ ᱢᱮᱱᱫᱟ, ᱵᱟᱠᱚ ᱵᱩᱡᱮᱫ ᱛᱤᱧᱟᱹ᱾ ᱪᱮᱫ ᱞᱟᱹᱜᱤᱫ ᱠᱚ ᱵᱩᱡᱽ ᱛᱟᱢᱟ? ᱪᱮᱫᱟᱜ ᱮ ᱵᱩᱡᱽ ᱛᱟᱢᱟ? ᱟᱢ ᱠᱤ ᱥᱟᱢᱟᱡᱤᱠ ᱤᱫᱤ ᱠᱟᱛᱮ ᱜᱤᱫᱽᱨᱟᱹᱢ ᱯᱟᱲᱦᱟᱣ ᱟᱠᱟᱫ ᱠᱚᱣᱟ? ᱢᱟᱥᱮ ᱟᱯᱮ ᱞᱟᱹᱴᱩ ᱠᱚᱧ ᱢᱮᱛᱟ ᱯᱮᱭᱟ, ᱟᱢ ᱡᱮᱢ ᱢᱮᱱᱫᱟ, ᱟᱯᱮ ᱯᱮ ᱢᱮᱱᱫᱟ ᱟᱞᱮ ᱨᱮᱱ ᱦᱚᱲ ᱵᱟᱠᱚ ᱵᱩᱡᱷᱟᱹᱣ ᱮᱫᱟ, ᱚᱞᱚᱜ ᱯᱟᱲᱦᱟᱜ ᱠᱚᱲᱟ ᱠᱩᱲᱤ ᱦᱚᱸ, ᱪᱮᱫᱟᱜ ᱠᱚ ᱵᱩᱡᱷᱟᱹᱣ ᱛᱟᱢᱟ? ᱟᱢ ᱠᱤ ᱯᱟᱲᱦᱟᱣ ᱟᱠᱟᱫᱮ ᱟᱵᱚᱛᱮ? ᱟᱢ ᱛᱚ ᱵᱟᱝᱞᱟ ᱛᱮᱢ ᱯᱟᱲᱦᱟᱣ ᱟᱠᱟᱫᱮᱭᱟ ᱛᱚ ᱵᱟᱝᱜᱟᱞᱤ ᱥᱟᱦᱮᱵᱽ ᱵᱮᱱᱟᱣ ᱟᱠᱟᱱᱟ, ᱤᱝᱨᱮᱡᱤ ᱛᱮᱢ ᱯᱟᱲᱦᱟᱣ ᱟᱠᱟᱫᱮ ᱤᱝᱨᱮᱡᱽ ᱥᱟᱦᱮᱵᱽ ᱵᱮᱱᱟᱣ ᱟᱠᱟᱱᱟ, ᱟᱨ ᱦᱤᱱᱫᱤ ᱛᱮᱢ ᱯᱟᱲᱦᱟᱣ ᱟᱠᱟᱫᱮ ᱵᱤᱦᱟᱨᱤ ᱥᱟᱦᱮᱵᱽ ᱵᱮᱱᱟᱣ ᱟᱠᱟᱱᱟ, ᱥᱟᱱᱛᱟᱲ ᱥᱟᱦᱮᱵᱽ ᱫᱚ ᱵᱟᱭ ᱵᱮᱱᱟᱣ ᱟᱠᱟᱱᱟ᱾ ᱪᱮᱫ ᱞᱟᱹᱜᱤᱫ ᱟᱢᱟᱜ ᱠᱟᱛᱷᱟᱭ ᱟᱸᱡᱚᱢᱟ? ᱪᱮᱫ ᱞᱟᱹᱜᱤᱫ ᱟᱢᱟᱜ ᱥᱚᱢᱟᱡᱽ ᱨᱮ ᱠᱟᱹᱢᱤᱭᱟ? ᱴᱷᱤᱠᱤᱧ ᱢᱮᱱᱫᱟ ᱥᱮ ᱜᱚᱢᱠᱮ? ᱪᱮᱫᱟᱜ ᱮ ᱠᱟᱹᱢᱤᱭᱟ ᱟᱢᱟᱜ ᱥᱚᱢᱟᱡᱽ ᱨᱮ? ᱢᱟ ᱞᱟᱹᱭ ᱢᱮ᱾ ᱛᱟᱦᱞᱮ ᱟᱵᱚ ᱡᱩᱫᱤ ᱱᱚᱣᱟ ᱥᱚᱢᱟᱡᱽ ᱵᱚᱱ ᱵᱤᱥᱞᱮᱥᱚᱱᱟ, ᱱᱚᱣᱟ ᱥᱚᱢᱟᱡᱽ ᱵᱚᱱ ᱢᱮᱱᱟ, ᱛᱚ ᱟᱹᱰᱤ ᱠᱤᱪᱷᱩ, ᱟᱹᱰᱤ ᱠᱤᱪᱷᱩ ᱠᱷᱚᱡ ᱟᱵᱚ ᱯᱟᱸᱡᱟ ᱚᱰᱚᱠ ᱦᱩᱭᱩᱜ ᱛᱟᱵᱚᱱᱟ᱾ ᱟᱵᱮᱱᱟᱜ ᱠᱟᱛᱷᱟ ᱨᱮ ᱛᱮᱞᱟᱧ ᱮᱢᱟᱜ ᱠᱟᱱᱟ᱾ ᱟᱵᱮᱱ ᱡᱟᱦᱟᱸ ᱡᱟᱦᱟᱸ ᱯᱨᱚᱥᱱᱚ ᱵᱮᱱ ᱮᱢ ᱟᱠᱟᱫᱤᱧᱟ, ᱟᱹᱰᱤ ᱠᱤᱪᱷᱩ ᱚᱱᱟ ᱯᱷᱮᱰ ᱠᱷᱚᱡ ᱪᱮᱛᱟᱱ ᱦᱟᱹᱨᱤᱡ ᱛᱮᱞᱟ ᱢᱟᱱᱮ ᱯᱟᱸᱡᱟ ᱚᱰᱚᱠ ᱦᱩᱭᱩᱜ ᱛᱟᱵᱮᱱᱟ, ᱵᱟᱠᱷᱟᱡ ᱫᱚ ᱱᱚᱣᱟ ᱨᱮ ᱮᱱᱥᱟᱨ ᱵᱟᱵᱮᱱ ᱵᱩᱡᱽ ᱫᱟᱲᱮᱭᱟᱜᱼᱟ᱾ ᱪᱮᱫ ᱞᱟᱹᱜᱤᱫ ᱵᱩᱡᱮ? ᱟᱵᱚᱨᱮᱱ ᱦᱚᱲ ᱫᱚ ᱟᱵᱚ ᱫᱚ ᱮᱴᱟᱜ ᱛᱮᱵᱚᱱ ᱥᱤᱠᱠᱷᱤᱛᱚ ᱟᱠᱟᱱᱟ, ᱮᱴᱟᱜ ᱛᱮᱵᱚᱱ ᱯᱟᱲᱦᱟᱣ ᱟᱠᱟᱱᱟ, ᱟᱵᱚ ᱮᱴᱟᱜ ᱵᱚᱱ ᱦᱚᱨᱚᱜ ᱵᱟᱸᱫᱮᱜ ᱠᱟᱱᱟ, ᱦᱟᱱᱠᱩᱣᱟᱜ ᱧᱮᱞ ᱛᱮᱵᱚᱱ ᱦᱚᱨᱚᱜ ᱵᱟᱸᱫᱮᱜ ᱠᱟᱱᱟ, ᱦᱟᱱᱠᱩᱣᱟᱜ ᱜᱮ ᱫᱷᱚᱨᱚᱢ ᱵᱚᱱ ᱟᱹᱜᱩᱭᱮᱫᱟ, ᱦᱟᱱᱠᱩᱣᱟᱜ ᱜᱮᱵᱚᱱ ᱪᱚᱨᱪᱟᱭᱮᱫᱟ᱾ ᱦᱚᱲᱟᱜ ᱨᱚᱲ ᱛᱮ ᱟᱵᱚ ᱵᱚᱱ ᱞᱟᱡᱟᱣ ᱵᱚᱱ ᱟᱴᱠᱟᱨ ᱮᱫᱟ, ᱦᱚᱲ ᱨᱚᱲ ᱛᱮ, ᱵᱚᱸᱜᱟ ᱵᱩᱨᱩ ᱛᱮᱵᱚᱱ ᱞᱟᱡᱟᱣᱮᱫᱟ, ᱡᱟᱦᱮᱨ ᱨᱮ ᱜᱚᱰ ᱡᱚᱦᱟᱨ ᱛᱮᱵᱚᱱ ᱞᱟᱡᱟᱜ ᱠᱟᱱᱟ, ᱠᱟᱨᱚᱱ ᱱᱚᱣᱟ ᱫᱚ ᱥᱤᱠᱠᱷᱟ ᱵᱟᱝ ᱦᱩᱭ ᱟᱠᱟᱱᱟ᱾ ᱢᱟᱥᱮ ᱱᱩᱠᱩ ᱜᱤᱫᱽᱨᱟᱹ ᱱᱩᱠᱩ ᱠᱚ ᱦᱟᱨᱟᱜ ᱠᱟᱱᱟ, ᱱᱩᱠᱩ ᱠᱤ ᱱᱚᱣᱟ ᱢᱤᱫ ᱫᱤᱱ ᱦᱚᱸ ᱤᱛᱤᱦᱟᱥ ᱠᱚ ᱞᱟᱹᱭ ᱟᱠᱟᱫ ᱠᱚ ᱡᱮ ᱥᱤᱫᱩ ᱠᱟᱹᱱᱦᱩ ᱛᱟᱠᱚ ᱠᱚ ᱦᱩᱞ ᱞᱮᱫᱟ? ᱦᱩᱞ ᱫᱚ ᱪᱮᱫ ᱠᱟᱱᱟ? ᱢᱟᱥᱮ ᱞᱟᱹᱭ ᱠᱚᱯᱮ ᱜᱤᱫᱽᱨᱟᱹ ᱠᱚ, ᱵᱟᱰᱟᱭᱟᱠᱚ ᱥᱮ ᱵᱟᱠᱚ ᱵᱟᱰᱟᱭ ᱛᱟᱯᱮ? ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱪᱤᱠᱤ ᱟᱵᱤᱥᱠᱟᱨ ᱟᱠᱟᱫᱟ, ᱜᱤᱫᱽᱨᱟᱹ ᱠᱚ ᱠᱩᱞᱤ ᱠᱚᱯᱮ ᱥᱮ, ᱩᱨᱩᱢ ᱟᱠᱟᱫᱮᱭᱟ ᱠᱚ? ᱵᱟᱠᱚ ᱩᱨᱩᱢ ᱟᱠᱟᱫᱟ᱾ ᱵᱟᱵᱟ ᱛᱤᱞᱠᱟ ᱢᱩᱨᱢᱩ, ᱠᱩᱞᱤ ᱠᱚᱯᱮ ᱥᱮ ᱠᱚ ᱩᱨᱩᱢ ᱟᱠᱟᱫᱮ? ᱵᱤᱨᱥᱟ ᱢᱩᱱᱰᱟ ᱪᱮᱫ ᱮ ᱠᱟᱹᱢᱤ ᱞᱮᱫᱟ? ᱵᱤᱨᱥᱟ ᱢᱩᱱᱰᱟ ᱚᱠᱚᱭ ᱠᱟᱱᱟᱭ? ᱵᱟᱰᱟᱭᱟᱠᱚ ᱜᱤᱫᱽᱨᱟᱹ? ᱵᱟᱠᱚ ᱵᱟᱰᱟᱭᱟ᱾ ᱛᱚ ᱟᱢ ᱫᱚᱢ ᱢᱮᱱᱫᱟ, ᱟᱵᱚ ᱫᱚᱵᱚᱱ ᱢᱮᱱᱫᱟ ᱵᱟᱠᱚ ᱵᱩᱡᱽ ᱮᱫᱟ, ᱟᱢ ᱫᱚ ᱜᱤᱫᱽᱨᱟᱹ ᱵᱟᱢ ᱯᱟᱲᱦᱟᱣ ᱟᱠᱟᱫ ᱠᱚᱣᱟ ᱛᱚ᱾ ᱩᱱᱤ ᱛᱮ ᱦᱟᱨᱟᱜ ᱠᱟᱱᱟ, ᱦᱟᱨᱟ ᱵᱩᱨᱩᱜ ᱠᱟᱱᱟ, ᱵᱟᱢ ᱯᱟᱲᱦᱟᱣ ᱟᱠᱟᱫᱟ, ᱪᱮᱫ ᱞᱟᱹᱜᱤᱫ ᱵᱩᱡᱽ ᱛᱟᱢᱟ? ᱤᱧ ᱫᱚ ᱵᱟᱹᱵᱩ ᱱᱚᱣᱟ ᱠᱚ ᱵᱩᱡᱷᱟᱹᱣ ᱞᱟᱹᱜᱤᱫ ᱥᱤᱫᱷᱩ ᱠᱟᱹᱱᱦᱩ ᱢᱤᱥᱚᱱ ᱥᱠᱩᱞᱤᱧ ᱵᱮᱱᱟᱣ ᱟᱠᱟᱫᱟ᱾ ᱚᱱᱟ ᱥᱠᱩᱞ ᱤᱧᱟᱹᱜ ᱚᱱᱟ ᱫᱤᱥᱚᱢ ᱨᱮ ᱯᱮᱭᱟ ᱯᱩᱱᱭᱟᱹ ᱡᱟᱭᱜᱟ ᱨᱤᱧ ᱵᱮᱱᱟᱣ ᱟᱠᱟᱫᱟ, ᱥᱮᱱᱴᱟᱨᱤᱧ ᱪᱟᱞᱟᱣ ᱮᱫᱟ᱾ ᱨᱤᱥᱮᱱᱴ ᱠᱤᱪᱷᱩ ᱫᱤᱱ ᱢᱟᱲᱟᱝ ᱤᱧ ᱪᱟᱞᱟᱣ ᱞᱮᱱᱟ ᱥᱤᱫᱷᱩ ᱠᱟᱹᱱᱦᱩ ᱛᱟᱠᱚᱣᱟᱜ ᱫᱤᱥᱚᱢ, ᱵᱤᱨ ᱵᱟᱡᱚᱞᱟᱜ ᱚᱲᱟᱜ ᱤᱧ ᱪᱟᱞᱟᱣ ᱞᱮᱱᱟ, ᱥᱟᱢ ᱯᱟᱨᱜᱟᱱᱟ ᱚᱲᱟᱜ ᱤᱧ ᱪᱟᱞᱟᱣ ᱞᱮᱱᱟ, ᱵᱤᱡᱚᱭ ᱢᱟᱹᱡᱷᱤ ᱚᱲᱟᱜ ᱞᱮ ᱪᱟᱞᱟᱣ ᱞᱮᱱᱟ ᱟᱞᱮ ᱥᱟᱱᱟᱢ ᱠᱚ᱾ ᱤᱧ ᱚᱸᱰᱮᱧ ᱞᱟᱹᱭ ᱦᱚᱴᱚ ᱠᱟᱜ ᱠᱚᱣᱟ, "ᱵᱟᱹᱵᱩ, ᱟᱯᱮ ᱦᱚᱸ ᱱᱚᱰᱮ ᱥᱠᱩᱞ ᱵᱮᱱᱟᱣ ᱛᱟᱵᱚᱱ ᱯᱮ᱾" ᱟᱫᱚ ᱟᱹᱰᱤ ᱨᱟᱹᱥᱠᱟᱹ ᱛᱟᱠᱚ, ᱟᱨᱤᱧ ᱠᱩᱨᱩᱢᱩᱴᱩᱭᱮᱫᱟ ᱡᱮ ᱚᱸᱰᱮ ᱦᱚᱸᱧ ᱵᱮᱱᱟᱣᱟ ᱥᱠᱩᱞ᱾ ᱥᱤᱫᱷᱩ ᱠᱟᱹᱱᱦᱩ ᱛᱟᱹᱠᱤᱱ ᱚᱲᱟᱜ ᱨᱮᱫᱚ ᱢᱤᱫᱴᱟᱝ ᱠᱚ ᱪᱟᱞᱟᱣ ᱮᱫᱟ, ᱱᱮᱜᱼᱮ ᱢᱤᱫ ᱥᱮᱨᱢᱟ ᱦᱩᱭ ᱟᱠᱟᱱᱟ᱾ ᱩᱱᱠᱩᱧ ᱢᱮᱛᱟ ᱠᱚ ᱠᱟᱱᱟ, "ᱵᱟᱹᱵᱩ, ᱟᱵᱚ ᱞᱮᱠᱟᱛᱮ ᱪᱟᱞᱟᱣ ᱦᱩᱭᱩᱜ ᱛᱟᱢᱟ, ᱵᱟᱠᱷᱟᱡ ᱥᱤᱫᱷᱩ ᱠᱟᱹᱱᱦᱩ ᱛᱟᱹᱠᱤᱱ ᱵᱟᱹᱠᱤᱱ ᱵᱟᱧᱪᱟᱜᱼᱟ᱾" ᱛᱚ ᱱᱚᱜᱼᱚᱭ ᱡᱮ ᱱᱤᱱᱟᱹᱜ ᱠᱤᱪᱷᱩ ᱥᱚᱢᱚᱥᱥᱟ ᱢᱮᱱᱟᱜᱼᱟ, ᱱᱤᱱᱟᱹᱜ ᱠᱤᱪᱷᱩ ᱥᱚᱢᱚᱥᱥᱟ, ᱱᱚᱣᱟ ᱠᱚ ᱥᱚᱢᱟᱫᱷᱟᱱ ᱦᱩᱭᱩᱜᱼᱟ᱾ ᱢᱟᱹᱭ ᱫᱟᱹᱭ ᱛᱮᱠᱚ, ᱟᱯᱮᱧ ᱢᱮᱛᱟ ᱯᱮ ᱠᱟᱱᱟ, ᱵᱮᱥ ᱠᱟᱛᱮ ᱯᱮ ᱟᱸᱡᱚᱢᱟ᱾ ᱪᱮᱫᱟᱜ? ᱢᱟᱹᱭ ᱫᱟᱹᱭ ᱟᱭᱳ ᱛᱮᱠᱚ, ᱟᱯᱮ ᱫᱚ ᱟᱭᱳ ᱠᱚ ᱯᱟᱦᱴᱟ ᱟᱯᱮ ᱫᱚᱯᱮ ᱱᱟᱯᱟᱭᱟ, ᱵᱷᱟᱹᱜᱤᱭᱟᱯᱮ, ᱟᱯᱮ ᱵᱨᱮᱱ ᱵᱩᱫᱽᱫᱷᱤ ᱵᱷᱟᱹᱜᱤ ᱢᱮᱱᱟᱜ ᱛᱟᱯᱮᱭᱟ᱾ ᱟᱨ ᱵᱟᱵᱟ ᱫᱟᱫᱟ ᱛᱮᱠᱚ ᱵᱨᱮᱱ ᱵᱩᱫᱽᱫᱷᱤ ᱫᱚ ᱚᱱᱟᱛᱮ ᱪᱟᱵᱟᱣ ᱟᱠᱟᱱ ᱛᱟᱠᱚ, ᱦᱟᱱᱟᱴᱟᱜ ᱛᱮ ᱪᱟᱵᱟᱣ ᱟᱠᱟᱱ ᱛᱟᱠᱚ, ᱵᱟᱲᱟᱭᱟᱯᱮ ᱥᱮ ᱵᱟᱝ? ᱵᱚᱦᱚᱜ ᱨᱮ ᱫᱟᱫᱟ ᱵᱟᱵᱟ ᱛᱟᱠᱚ ᱵᱚᱦᱚᱜ ᱵᱟᱭ ᱠᱟᱡᱟ, ᱟᱯᱮᱭᱟᱜ ᱵᱚᱦᱚᱜ ᱫᱚ ᱵᱮᱥ ᱢᱮᱱᱟᱜᱼᱟ᱾ ᱟᱯᱮ ᱫᱚ ᱚᱲᱟᱜ ᱫᱩᱣᱟᱹᱨ, ᱯᱚᱨᱤᱵᱟᱨ, ᱯᱚᱨᱤᱵᱮᱥ ᱨᱮ ᱥᱟᱱᱟᱢᱟᱜ ᱯᱮ ᱠᱟᱹᱢᱤ ᱩᱫᱩᱢᱟ᱾ ᱜᱤᱫᱽᱨᱟᱹ ᱦᱚᱸ ᱚᱞᱚᱜ ᱯᱟᱲᱦᱟᱜ ᱞᱟᱹᱜᱤᱫ ᱯᱮ ᱠᱩᱞ ᱠᱚᱣᱟ, ᱤᱥᱤᱱ ᱟᱨᱚ ᱠᱟᱛᱮ ᱯᱮ ᱡᱚᱢ ᱦᱚᱪᱚ ᱠᱚᱣᱟ᱾ ᱟᱨ ᱵᱟᱵᱟ ᱫᱟᱫᱟ ᱛᱟᱠᱚ ᱫᱚ ᱥᱚᱡᱷᱮ ᱥᱚᱡᱷᱮ ᱢᱤᱫᱴᱮᱡ ᱠᱚ ᱠᱟᱹᱢᱤᱭᱟ᱾ ᱟᱨ ᱦᱮᱡ ᱠᱟᱛᱮ ᱩᱛᱩ ᱫᱟᱠᱟ ᱡᱩᱫᱤ ᱵᱟᱝ ᱥᱤᱵᱤᱞ ᱠᱚ ᱛᱟᱦᱞᱮ ᱴᱷᱚᱠᱟᱣ ᱦᱚᱸᱯᱮ ᱡᱚᱢᱟ᱾ ᱟᱯᱮᱭᱟᱜ ᱫᱚ ᱥᱟᱫᱷᱤᱱᱚᱛᱟ ᱟᱞᱮ ᱵᱟᱞᱮ ᱮᱢ ᱫᱟᱲᱮᱭᱟᱯᱮ ᱠᱟᱱᱟ᱾ ᱱᱚᱜᱼᱚᱭ ᱛᱚ ᱟᱵᱚᱣᱟᱜ ᱡᱤᱵᱚᱱ ᱡᱟᱯᱚᱱ᱾ ᱦᱟᱺᱰᱤ ᱯᱟᱹᱣᱨᱟᱹ ᱧᱩ ᱠᱟᱛᱮ ᱞᱟᱲᱟ ᱞᱟᱯᱯᱟ ᱱᱩᱠᱩ ᱫᱚ᱾ ᱟᱯᱮ ᱫᱚ ᱵᱮᱥ ᱢᱮᱱᱟᱜ ᱯᱮ᱾ ᱟᱯᱮ ᱡᱩᱫᱤ ᱯᱮ ᱢᱚᱱᱮᱭᱟ, ᱱᱚᱣᱟ ᱫᱚ ᱵᱩᱡᱷᱟᱹᱜ ᱦᱩᱭᱩᱜ ᱛᱟᱯᱮᱭᱟ, ᱱᱚᱣᱟ ᱤᱛᱤᱦᱟᱥ ᱠᱚ ᱵᱟᱰᱟᱭ ᱦᱩᱭᱩᱜ ᱛᱟᱯᱮᱭᱟ᱾ ᱤᱧ ᱢᱤᱫᱴᱟᱝ ᱠᱟᱛᱷᱟᱧ ᱞᱟᱹᱭ ᱟᱯᱮ ᱠᱟᱱᱟ᱾ ᱤᱧ ᱡᱮ ᱱᱚᱜᱼᱚᱭ ᱱᱤᱛᱚᱜ ᱤᱧ ᱨᱚᱲ ᱦᱚᱴᱚ ᱠᱟᱫᱟ, ᱥᱮᱨᱮᱧ ᱦᱚᱴᱚ ᱠᱟᱫᱟᱧ, ᱞᱟᱹᱭᱟᱫ ᱯᱮᱭᱟ, ᱱᱚᱣᱟ ᱛᱮᱫᱚ ᱵᱟᱭ ᱠᱟᱡᱟ᱾ ᱱᱤᱛᱚᱜ ᱡᱟᱦᱟᱸᱭ ᱟᱯᱮ ᱫᱚ ᱥᱟᱱᱟᱢ ᱠᱚᱴᱷᱮᱱ ᱧᱮᱞ ᱮᱫᱟ, ᱱᱚᱣᱟ ᱢᱟᱨᱟᱝ ᱢᱟᱨᱟᱝ ᱢᱳᱵᱟᱭᱤᱞ ᱡᱤᱱᱤᱥ ᱢᱮᱱᱟᱜᱼᱟ ᱟᱨ ᱫᱚᱢᱮ ᱵᱟᱹᱲᱤᱡ ᱡᱤᱱᱤᱥ ᱢᱮᱱᱟᱜᱼᱟ᱾ ᱟᱯᱮ ᱡᱩᱫᱤ ᱱᱟᱯᱟᱭ ᱡᱤᱱᱤᱥ ᱯᱮ ᱵᱮᱵᱚᱦᱟᱨᱟ, ᱱᱤᱝᱠᱟ ᱛᱮᱜᱮ ᱟᱯᱮ ᱯᱮ ᱪᱮᱫᱚᱜᱼᱟ᱾ ᱱᱚᱣᱟ ᱢᱤᱫᱴᱟᱝ ᱢᱟᱫᱽᱫᱷᱚᱢ ᱦᱩᱭ ᱟᱠᱟᱱᱟ, ᱟᱹᱰᱤ ᱢᱟᱨᱟᱝ ᱢᱟᱫᱽᱫᱷᱚᱢ ᱦᱩᱭ ᱟᱠᱟᱱᱟ᱾ ᱛᱚ ᱟᱯᱮ ᱫᱟᱭᱟ ᱠᱟᱛᱮᱧ ᱢᱮᱛᱟ ᱯᱮ, ᱟᱯᱮ ᱴᱷᱮᱱ ᱱᱮᱦᱚᱨᱚᱜ ᱟᱭᱳ ᱛᱟᱠᱚ ᱴᱷᱮᱱ, ᱟᱯᱮ ᱩᱭᱦᱟᱹᱨ ᱛᱟᱵᱚᱱ ᱯᱮ, ᱟᱯᱮ ᱯᱮ ᱫᱟᱲᱮᱭᱟᱜᱼᱟ ᱥᱚᱢᱟᱡᱽ ᱩᱛᱱᱟᱹᱣ᱾ ᱛᱚᱵᱮ ᱢᱤᱫᱴᱟᱝ ᱠᱟᱛᱷᱟᱧ ᱢᱮᱱᱫᱟ, ᱫᱤᱥᱟᱹᱭ ᱛᱤᱧᱟᱹ ᱯᱮ᱾ ᱥᱮᱨᱮᱧ ᱫᱚ ᱦᱟᱸᱜ ᱫᱚᱢᱮ ᱵᱟᱹᱧ ᱥᱮᱨᱮᱧ ᱫᱟᱲᱮᱭᱟᱜᱼᱟ, ᱥᱮᱨᱮᱧ ᱛᱮᱦᱚᱸ ᱫᱚᱢᱮ ᱵᱟᱵᱚ ᱵᱩᱡᱽ ᱫᱟᱲᱮᱭᱟᱜᱼᱟ᱾ ᱟᱵᱚᱣᱟᱜ ᱱᱤᱛᱚᱜ ᱞᱟᱹᱠᱛᱤ ᱢᱮᱱᱟᱜᱼᱟ ᱥᱚᱢᱟᱡᱽ ᱥᱩᱥᱟᱹᱨ ᱨᱮ, ᱩᱛᱱᱟᱹᱣ ᱨᱮ᱾ ᱠᱷᱩᱵ ᱮᱢᱟᱨᱡᱮᱱᱥᱤ ᱢᱮᱱᱟᱜᱼᱟ, ᱵᱟᱠᱷᱟᱱ ᱟᱵᱚ ᱵᱚᱱ ᱪᱟᱵᱟᱜᱼᱟ᱾ ᱤᱧ ᱤᱭᱩᱱᱮᱥᱠᱳᱧ, ᱩᱱᱠᱩᱣᱟᱜ ᱤᱧ ᱯᱨᱚᱪᱟᱨ ᱟᱠᱟᱫᱟ, ᱩᱱᱠᱩᱣᱟᱜ ᱯᱨᱚᱡᱮᱠᱴ ᱤᱧ ᱠᱚᱨᱟᱣ ᱟᱠᱟᱫᱟ᱾ ᱩᱱᱠᱩ ᱨᱟᱥᱴᱨᱚᱯᱩᱧᱡᱚ ᱠᱚ ᱢᱮᱱᱫᱟ, 21ᱥᱚ ᱥᱚᱛᱟᱵᱫᱤ ᱢᱩᱪᱟᱹᱫᱚᱜ ᱛᱮ ᱥᱟᱱᱟᱢ ᱵᱷᱟᱥᱟ ᱫᱷᱚᱨᱢᱚ ᱟᱫ ᱪᱟᱵᱟᱜᱼᱟ᱾ ᱟᱵᱚ ᱦᱚᱸᱵᱚᱱ ᱟᱫᱚᱜᱼᱟ, ᱟᱫᱚᱜ ᱰᱟᱦᱟᱨ ᱨᱮ ᱢᱮᱱᱟᱜ ᱵᱚᱱᱟ᱾ ᱩᱱᱠᱩ ᱵᱤᱜᱽᱜᱟᱱ ᱠᱚ ᱯᱨᱚᱢᱟᱱ ᱟᱠᱟᱫᱟ, 15 ᱫᱤᱱ ᱚᱱᱛᱚᱨ ᱨᱮ ᱢᱤᱫᱴᱟᱝ ᱵᱷᱟᱥᱟ ᱫᱷᱚᱨᱢᱚ ᱟᱫᱚᱜ ᱠᱟᱱᱟ᱾ ᱟᱨ ᱱᱚᱣᱟ ᱫᱤᱥᱚᱢ ᱨᱮ 6000 ᱮᱨ ᱵᱮᱥᱤ ᱵᱷᱟᱥᱟ ᱫᱷᱚᱨᱢᱚ ᱞᱟᱠᱪᱟᱨ ᱢᱮᱱᱟᱜᱼᱟ᱾ ᱛᱚ 15 ᱫᱤᱱ ᱨᱮ ᱢᱤᱫᱴᱟᱝ ᱟᱫᱚᱜ ᱠᱟᱱᱟ, ᱤᱱᱟᱹᱜ ᱥᱯᱤᱰ ᱛᱮ ᱟᱫᱚᱜ ᱠᱟᱱᱟ, ᱚᱱᱛᱮ ᱠᱚ ᱢᱮᱱ ᱠᱟᱫᱟ 21ᱥᱚ ᱥᱚᱛᱟᱵᱫᱤ ᱛᱮ ᱢᱩᱪᱟᱹᱫᱚᱜᱼᱟ, ᱪᱟᱵᱟᱜ ᱟᱵᱚᱱ, ᱪᱟᱵᱟᱜ ᱟᱵᱚᱱ᱾ ᱟᱵᱚ ᱦᱚᱸ ᱚᱠᱟ ᱥᱮᱫ ᱵᱚᱱ ᱜᱚᱭᱚᱱᱚᱜᱼᱟ, ᱦᱤᱱᱫᱩ ᱥᱮ ᱢᱩᱥᱞᱤᱢ ᱥᱮ ᱠᱷᱨᱤᱥᱴᱟᱱᱚᱜᱼᱟ ᱵᱚᱱ, ᱟᱨ ᱜᱟᱛᱮ ᱦᱚᱸ ᱵᱟᱠᱚ ᱜᱟᱛᱮ ᱵᱚᱱᱟ᱾ ᱱᱚᱣᱟ ᱯᱮ ᱵᱟᱰᱟᱭ ᱠᱟᱜᱼᱟ᱾ ᱢᱤᱫᱴᱮᱡ ᱠᱟᱛᱷᱟᱧ ᱢᱮᱱᱫᱟ, ᱟᱵᱚ ᱡᱩᱫᱤ ᱥᱚᱢᱟᱡᱽ ᱵᱚ ᱩᱛᱱᱟᱹᱣᱟ, ᱟᱯᱮ ᱫᱚ ᱜᱤᱫᱽᱨᱟᱹ, ᱟᱯᱮ ᱫᱚ ᱵᱮᱥ ᱠᱟᱛᱮ ᱟᱯᱮ ᱫᱚ ᱚᱞᱚᱜ ᱯᱟᱲᱦᱟᱜ ᱪᱮᱫ ᱦᱚᱪᱚ ᱠᱚᱯᱮ᱾ ᱠᱤᱱᱛᱩ ᱱᱤᱛᱚᱜ ᱡᱟᱦᱟᱸ ᱵᱚᱱ ᱚᱞᱚᱜ ᱯᱟᱲᱦᱟᱜ ᱠᱟᱱᱟ, ᱱᱚᱣᱟ ᱫᱚ ᱵᱟᱝ ᱦᱩᱭ ᱟᱠᱟᱱᱟ ᱚᱞᱚᱜ ᱯᱟᱲᱦᱟᱜ, ᱵᱟᱵᱚᱱ ᱪᱮᱫ ᱟᱠᱟᱫᱟ᱾ ᱟᱯᱮ ᱫᱚ ᱜᱤᱫᱽᱨᱟᱹ ᱡᱩᱫᱤ ᱚᱞᱚᱜ ᱯᱟᱲᱦᱟᱜ ᱦᱚᱪᱚ ᱠᱚᱯᱮ, ᱤᱧ ᱢᱤᱫᱴᱮᱡ ᱠᱟᱛᱷᱟᱧ ᱢᱮᱱᱫᱟ ᱡᱮ ᱥᱟᱹᱨᱤ ᱯᱮ ᱨᱚᱲ ᱦᱚᱪᱚ ᱠᱚ, ᱮᱲᱮ ᱠᱟᱛᱷᱟ ᱛᱤ ᱨᱮᱦᱚᱸ ᱟᱞᱚᱯᱮ ᱨᱚᱲᱟ᱾ ᱟᱨ ᱥᱨᱚᱫᱷᱟ ᱵᱷᱚᱠᱛᱤ ᱠᱚᱣᱟᱯᱮ, ᱞᱟᱹᱴᱩ ᱦᱚᱲ ᱛᱤ ᱨᱮᱦᱚᱸ ᱟᱞᱚᱯᱮ ᱚᱥᱚᱱᱢᱟᱱ ᱠᱚᱣᱟ, ᱩᱨᱩᱢ ᱠᱚᱣᱟᱯᱮ ᱦᱚᱲ, ᱛᱤ ᱨᱮᱦᱚᱸ ᱮᱲᱮ ᱠᱟᱛᱷᱟ ᱟᱞᱚᱯᱮ ᱨᱚᱲᱟ᱾ ᱟᱯᱮ ᱱᱚᱣᱟ ᱯᱮ ᱯᱟᱞᱚᱱ ᱫᱟᱲᱮᱭᱟᱜᱼᱟ? ᱧᱮᱞ ᱯᱮ, ᱟᱯᱱᱟ ᱟᱯᱱᱤ ᱟᱹᱠᱤᱞ ᱜᱮᱭᱟᱱ ᱦᱤᱡᱩᱜᱼᱟ, ᱟᱯᱱᱟ ᱟᱯᱱᱤ ᱦᱤᱡᱩᱜᱼᱟ᱾ ᱮᱲᱮ ᱠᱟᱛᱷᱟ ᱚᱠᱚᱭ ᱠᱚ ᱨᱚᱲᱟ, ᱢᱟᱥᱮ ᱢᱮᱱ ᱯᱮ? ᱮᱲᱮ ᱠᱟᱛᱷᱟ ᱚᱠᱚᱭ ᱠᱚ ᱨᱚᱲᱟ, ᱪᱮᱫᱟᱜ ᱠᱚ ᱨᱚᱲᱟ? ᱮᱲᱮ ᱠᱟᱛᱷᱟᱭ ᱨᱚᱲᱟ ᱡᱟᱦᱟᱸᱭ ᱫᱩ ᱱᱚᱢᱵᱚᱨᱤ ᱠᱟᱡᱟᱭ ᱩᱱᱤ᱾ ᱵᱩᱡᱽ ᱫᱟᱯᱮ, ᱤᱧᱟᱹᱜ ᱠᱟᱛᱷᱟ ᱯᱮ ᱵᱩᱡᱽ ᱫᱟ ᱛᱚ? ᱮᱲᱮ ᱠᱟᱛᱷᱟᱭ ᱨᱚᱲᱟᱭ ᱚᱠᱚᱭ? ᱡᱟᱦᱟᱸᱭ ᱫᱩ ᱱᱚᱢᱵᱚᱨ ᱠᱟᱡᱟᱭ, ᱩᱱᱤ ᱨᱚᱲᱟᱭ ᱮᱲᱮ ᱠᱟᱛᱷᱟ᱾ ᱟᱢ ᱫᱚ ᱪᱮᱫᱟᱜ ᱮᱲᱮ ᱠᱟᱛᱷᱟᱢ ᱨᱚᱲ ᱮᱫᱟ? ᱟᱢ ᱫᱚ ᱪᱮᱫ ᱫᱩ ᱱᱚᱢᱵᱚᱨᱤᱢ ᱠᱟᱹᱢᱤᱭᱮᱫᱟ? ᱛᱚ ᱱᱚᱜᱼᱚᱭ ᱡᱮ ᱮᱲᱮ ᱠᱟᱛᱷᱟ ᱟᱵᱚᱣᱟᱜ ᱡᱮᱵᱚᱱ ᱯᱨᱚᱪᱚᱞᱚᱱ ᱫᱟ, ᱮᱲᱮ ᱠᱟᱛᱷᱟ ᱟᱵᱚᱣᱟᱜ ᱵᱚᱦᱚᱜ ᱨᱮ ᱵᱟᱡᱽ ᱵᱚᱞᱚᱜ ᱠᱟᱱᱟ᱾ ᱮᱲᱮ ᱠᱟᱛᱷᱟ ᱢᱮᱱ ᱢᱮᱱᱛᱮ, ᱮᱲᱮ ᱠᱟᱛᱷᱟ ᱢᱮᱱ ᱢᱮᱱᱛᱮ ᱟᱢᱟᱜ ᱚᱵᱵᱷᱟᱥ ᱦᱩᱭ ᱟᱠᱟᱱᱟ᱾ ᱟᱭᱳ ᱴᱷᱮᱡ ᱦᱚᱸᱢ ᱮᱲᱮᱢ ᱨᱚᱲᱟ, ᱵᱟᱵᱟ ᱴᱷᱮᱡ᱾ ᱥᱚᱢᱟᱡᱽ ᱥᱩᱥᱟᱹᱨᱤᱭᱟᱹ ᱠᱚ, ᱱᱚᱜᱼᱚᱭ ᱡᱮ ᱥᱚᱢᱟᱡᱽ ᱥᱩᱥᱟᱹᱨᱤᱭᱟᱹ ᱠᱚ, ᱤᱧ ᱢᱤᱫᱴᱮᱡ ᱠᱟᱛᱷᱟᱧ ᱢᱮᱱᱟ ᱡᱮ ᱟᱪᱪᱷᱟ, ᱥᱚᱢᱟᱡᱽ ᱵᱚᱱ ᱥᱩᱥᱟᱹᱨ ᱮᱫᱟ ᱵᱷᱟᱭ, ᱪᱮᱫ ᱞᱮᱠᱟ ᱥᱚᱢᱟᱡᱽ ᱮᱢ ᱥᱩᱥᱟᱹᱨ ᱮᱫᱟ? ᱪᱮᱫ ᱞᱮᱠᱟ ᱵᱚᱱ ᱥᱩᱥᱟᱹᱨ ᱮᱫᱟ? ᱢᱟᱥᱮ ᱯᱮ ᱞᱟᱹᱭ ᱫᱟᱲᱮᱭᱟᱜᱼᱟ? ᱥᱚᱢᱟᱡᱽ ᱥᱩᱥᱟᱹᱨ ᱠᱚᱨᱛᱮ ᱜᱮᱞᱮ ᱟᱹᱰᱤ ᱠᱤᱪᱷᱩ ᱵᱩᱡᱽ ᱦᱩᱭᱩᱜᱼᱟ, ᱛᱚᱵᱮ ᱦᱩᱭᱩᱜᱼᱟ, ᱵᱟᱠᱷᱟᱡ ᱵᱟᱝ ᱦᱩᱭᱩᱜᱼᱟ᱾ ᱤᱧ ᱱᱚᱣᱟᱧ ᱪᱚᱨᱪᱟᱭᱮᱫᱟ, ᱧᱮᱞ ᱯᱮ, ᱤᱧ ᱱᱚᱰᱮᱧ ᱦᱮᱡ ᱟᱠᱟᱱᱟ, ᱤᱧ ᱜᱚᱴᱟ ᱫᱤᱥᱚᱢᱤᱧ ᱫᱟᱬᱟᱱᱟ, ᱤᱧ ᱫᱚ ᱠᱤᱱᱛᱩ ᱠᱳᱱᱳ ᱯᱚᱞᱤᱴᱤᱠᱮᱞ ᱦᱚᱲ ᱦᱚᱸ ᱵᱟᱝ ᱠᱟᱹᱱᱟᱹᱧ ᱟᱨ ᱠᱳᱱᱳ ᱨᱟᱱ ᱟᱹᱠᱷᱨᱤᱧ, ᱡᱟᱫᱩ ᱠᱷᱮᱞ, ᱢᱟᱫᱟᱹᱲᱤ ᱵᱤᱠᱟᱹ ᱦᱚᱲ ᱦᱚᱸ ᱵᱟᱝ ᱠᱟᱹᱱᱟᱹᱧ᱾ ᱤᱧ ᱢᱤᱫᱴᱟᱝ ᱱᱚᱝᱠᱟ ᱠᱟᱛᱮ ᱢᱤᱫᱴᱟᱝ ᱢᱤᱥᱚᱱᱤᱧ ᱪᱟᱞᱟᱣᱟ, ᱟᱭᱢᱟ ᱜᱟᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱡᱚᱢ ᱦᱚᱪᱚ ᱠᱚᱣᱟᱧ᱾ ᱱᱚᱝᱠᱟ ᱠᱟᱛᱮ ᱴᱟᱠᱟ ᱯᱚᱭᱥᱟᱧ ᱤᱫᱤᱭᱟ, ᱡᱚᱛᱚ ᱚᱸᱰᱮᱧ ᱮᱢᱟ, ᱤᱧ ᱦᱚᱸ ᱚᱸᱰᱮᱧ ᱛᱟᱦᱮᱱᱟ᱾ ᱛᱚ ᱱᱚᱜᱼᱚᱭ ᱡᱮ ᱥᱚᱢᱟᱡᱽ ᱥᱮᱵᱟ ᱨᱮᱭᱟᱜ ᱠᱟᱛᱷᱟ, ᱥᱚᱢᱟᱡᱽ ᱫᱚ ᱪᱮᱫ ᱞᱮᱠᱟ? ᱥᱚᱢᱟᱡᱽ ᱥᱮᱵᱟᱭ ᱢᱮ, ᱢᱟᱹᱱᱢᱤ ᱫᱩᱞᱟᱹᱲ ᱠᱚᱢᱮ᱾ ᱥᱚᱢᱟᱡᱽ ᱥᱩᱥᱟᱹᱨ ᱢᱮ, ᱢᱟᱹᱱᱢᱤ ᱫᱩᱞᱟᱹᱲ ᱠᱚᱢᱮ᱾ ᱮᱲᱮ ᱠᱟᱛᱷᱟ ᱵᱟᱹᱵᱩ ᱱᱟᱞᱚᱢ ᱨᱚᱲᱟ, ᱮᱲᱮ ᱠᱟᱛᱷᱟ ᱮᱠᱟᱞ ᱟᱞᱚᱢ ᱨᱚᱲᱟ᱾ ᱱᱤᱛᱚᱜᱟᱜ ᱡᱩᱜᱽ ᱨᱮ ᱦᱚᱲ ᱠᱚ ᱢᱮᱱᱟ, ᱮᱲᱮ ᱠᱟᱛᱷᱟ ᱵᱟᱝ ᱢᱮᱱ ᱞᱮᱠᱷᱟᱡ ᱵᱮᱵᱽᱥᱟ ᱵᱟᱝ ᱪᱟᱞᱟᱜ ᱛᱤᱧᱟ᱾ ᱚᱠᱚᱭ ᱞᱟᱹᱭ ᱟᱠᱟᱫ ᱯᱮ ᱱᱚᱣᱟ ᱠᱟᱛᱷᱟ? ᱮᱲᱮ ᱠᱟᱛᱷᱟ ᱢᱮᱱ ᱞᱮᱠᱷᱟᱡ ᱢᱮᱱᱫᱟᱭ ᱯᱷᱟᱭᱫᱟ ᱵᱟᱝ ᱦᱩᱭᱩᱜᱼᱟ, ᱨᱳᱡᱽᱜᱟᱨ ᱵᱟᱝ ᱦᱩᱭᱩᱜᱼᱟ᱾ ᱚᱠᱚᱭ ᱵᱩᱫᱽᱫᱷᱤ ᱱᱚᱣᱟ ᱞᱟᱹᱭ ᱟᱠᱟᱫ ᱯᱮ? ᱱᱚᱣᱟ ᱫᱚ ᱵᱟᱝ ᱠᱟᱱᱟ᱾ ᱱᱚᱣᱟ ᱫᱚ ᱫᱷᱚᱨᱢᱚ ᱨᱮᱭᱟᱜ ᱠᱟᱛᱷᱟ ᱵᱟᱭ ᱢᱮᱱᱫᱟ᱾ ᱟᱵᱚ ᱫᱚ ᱚᱱᱠᱟ ᱦᱮᱣᱟᱣ ᱠᱟᱱᱟ, ᱚᱱᱟᱛᱮ ᱟᱵᱚ ᱵᱚᱱ ᱪᱷᱤᱛᱤᱨ ᱵᱤᱛᱤᱨ ᱟᱠᱟᱱᱟ, ᱟᱵᱚ ᱵᱚᱦᱚᱜ ᱢᱮᱱᱴᱟᱞ ᱵᱟᱹᱲᱤᱡ ᱪᱟᱵᱟᱣ ᱠᱟᱱᱟ᱾ ᱮᱲᱮ ᱠᱟᱛᱷᱟ ᱵᱚ ᱨᱚᱲ ᱮᱫᱟ, ᱚᱲᱟᱜ ᱨᱮ ᱟᱭᱳ ᱵᱟᱵᱟ ᱴᱷᱮᱡ ᱫᱟᱞ ᱫᱟᱯᱟᱞ ᱦᱩᱭᱩᱜ ᱠᱟᱱᱟ, ᱞᱟᱲᱦᱟᱭ ᱠᱟᱯᱷᱟᱨᱤ ᱦᱩᱭᱩᱜ ᱠᱟᱱᱟ, ᱟᱢᱨᱮᱱ ᱜᱤᱫᱽᱨᱟᱹ ᱚᱞᱚᱜ ᱯᱟᱲᱦᱟᱜ ᱠᱟᱱᱟᱭ, ᱵᱟᱭ ᱯᱟᱲᱦᱟᱜ ᱠᱟᱱᱟᱭ, ᱛᱷᱚᱲᱟ ᱦᱟᱨᱟ ᱵᱩᱨᱩᱭᱮᱱᱟᱭ, ᱵᱟᱭ ᱦᱟᱨᱟ ᱵᱩᱨᱩ ᱠᱟᱱᱟᱭ, ᱵᱟᱪᱷᱟ ᱰᱤᱡᱮ ᱠᱟᱴᱤᱱ ᱩᱵ ᱮ ᱜᱮᱫ ᱟᱠᱟᱱᱟᱭ, ᱠᱷᱟᱯᱪᱟ ᱵᱩᱪᱟ, ᱦᱟᱺᱰᱤ ᱯᱟᱹᱣᱨᱟᱹ ᱧᱩᱭᱮᱫᱟ ᱟᱨ ᱴᱷᱚᱠᱟᱣ ᱟᱹᱜᱩᱣᱟᱜ ᱢᱮ ᱵᱟᱹᱦᱩ, ᱠᱤᱢᱤᱱ ᱢᱮ ᱟᱹᱜᱩᱣᱟᱜ ᱢᱮ᱾ ᱟᱨ ᱠᱤᱢᱤᱱ ᱢᱮ ᱟᱹᱜᱩ ᱠᱟᱛᱮ ᱟᱨ ᱟᱢ ᱦᱟᱱᱦᱟᱨ ᱟᱭᱳ ᱜᱚᱜᱚ ᱦᱚᱸ ᱵᱟᱭ ᱠᱩᱥᱤᱭᱟᱢ ᱠᱟᱱᱟ, ᱫᱟᱜ ᱢᱟᱹᱲᱤ ᱫᱟᱠᱟ ᱦᱚᱸ ᱵᱟᱭ, ᱦᱮᱛᱮᱞ ᱜᱮᱸᱡᱮᱞ, ᱫᱟᱞ ᱫᱟᱯᱟᱞ, ᱞᱟᱲᱦᱟᱭ ᱡᱷᱚᱜᱽᱲᱟ, ᱱᱚᱣᱟ ᱠᱚᱜᱮ ᱦᱩᱭ ᱟᱠᱟᱱᱟ ᱠᱟᱹᱢᱤ᱾ ᱦᱮᱸ ᱥᱮ? ᱱᱚᱜᱼᱚᱭ ᱛᱟᱵᱚᱱ ᱡᱤᱵᱚᱱ ᱡᱟᱯᱚᱱ ᱪᱮᱫᱟᱜ ᱦᱩᱭᱩᱜ ᱠᱟᱱᱟ? ᱱᱚᱣᱟ ᱡᱮ ᱢᱟᱱᱚᱥᱤᱠᱚᱛᱟ ᱴᱷᱤᱠ ᱵᱟᱝ ᱦᱩᱭ ᱟᱠᱟᱱ ᱛᱟᱵᱚᱱᱟ, ᱮᱠᱫᱚᱢ ᱵᱟᱝ ᱦᱩᱭ ᱟᱠᱟᱱᱟ᱾ ᱠᱚᱛᱚᱠ ᱜᱩᱞᱟ ᱡᱤᱱᱤᱥ ᱢᱟᱱᱟᱣ ᱦᱩᱭᱩᱜᱼᱟ, ᱛᱚᱵᱮ ᱜᱟᱱᱤᱡ ᱱᱚᱣᱟ ᱠᱚ ᱦᱩᱭᱩᱜᱼᱟ᱾ ᱤᱧ ᱫᱚᱧ ᱢᱮᱱᱟ, ᱟᱵᱮᱱ ᱥᱚᱢᱟᱡᱽ ᱨᱮᱭᱟᱜ ᱠᱟᱛᱷᱟ ᱵᱟᱹᱜᱤᱭᱟᱜ ᱵᱮᱱ, ᱥᱚᱢᱟᱡᱽ ᱥᱩᱥᱟᱹᱨ ᱵᱟᱹᱧ ᱢᱮᱱ ᱟᱠᱟᱫ ᱵᱮᱱ, ᱟᱵᱮᱱᱟᱜ ᱜᱷᱟᱨᱚᱸᱡᱽ ᱴᱟᱜ ᱥᱩᱥᱟᱹᱨ ᱵᱮᱱ, ᱟᱨ ᱱᱤᱡᱮ ᱱᱤᱡᱮᱨᱟᱜ ᱜᱷᱟᱨᱚᱸᱡᱽ ᱥᱩᱥᱟᱹᱨ ᱯᱮ᱾ ᱢᱟᱹᱱᱢᱤ ᱫᱩᱞᱟᱹᱲ ᱠᱚᱢᱮ, ᱥᱚᱢᱟᱡᱽ ᱥᱩᱥᱟᱹᱨ ᱢᱮ, ᱮᱲᱮ ᱠᱟᱛᱷᱟ ᱵᱟᱹᱵᱩ ᱱᱟᱞᱚᱢ ᱨᱚᱲᱟ, ᱮᱲᱮ ᱠᱟᱛᱷᱟ ᱵᱤᱴᱤ ᱱᱟᱞᱚᱢ ᱨᱚᱲᱟ᱾ ᱡᱟᱦᱟᱸᱭ ᱢᱟᱹᱭ ᱫᱟᱹᱭ ᱮᱲᱮ ᱠᱟᱛᱷᱟ ᱨᱚᱲᱟᱭ, ᱩᱱᱤᱢ ᱵᱟᱲᱟᱭ ᱞᱚᱜᱚᱱ ᱛᱮ ᱡᱟᱶᱟᱭᱚᱜᱼᱟᱭ, ᱵᱟᱠᱷᱟᱡ ᱮᱲᱮ ᱠᱟᱛᱷᱟ ᱵᱟᱭ ᱨᱚᱲᱟ᱾ ᱤᱧ ᱞᱟᱹᱭ ᱟᱯᱮ ᱠᱟᱹᱱᱟᱹᱧ, ᱡᱮ ᱢᱳᱵᱟᱭᱤᱞ ᱦᱩᱭ ᱟᱠᱟᱱᱟ, ᱩᱞᱴᱟ ᱯᱟᱞᱴᱟ ᱯᱮ ᱧᱮᱞ ᱮᱫᱟ, ᱩᱞᱴᱟ ᱯᱟᱞᱴᱟ ᱯᱮ ᱪᱚᱨᱪᱟᱭᱮᱫᱟ᱾ ᱟᱨ ᱢᱳᱵᱟᱭᱤᱞ ᱨᱮ ᱵᱷᱟᱞᱤ ᱡᱤᱱᱤᱥ ᱢᱮᱱᱟᱜᱼᱟ, ᱵᱷᱟᱞᱤ ᱡᱤᱱᱤᱥ ᱪᱚᱨᱪᱟᱭ ᱢᱮ᱾ ᱥᱚᱢᱟᱡᱽ ᱥᱩᱥᱟᱹᱨ ᱢᱮ, ᱥᱚᱢᱟᱡᱽ ᱥᱩᱥᱟᱹᱨ ᱢᱮ, ᱥᱚᱢᱟᱡᱽ ᱥᱩᱥᱟᱹᱨ ᱢᱮ, ᱥᱟᱶᱛᱟ ᱫᱩᱞᱟᱹᱲ ᱠᱚᱢᱮ᱾ ᱮ ᱵᱟᱹᱵᱩ, ᱮᱲᱮ ᱠᱟᱛᱷᱟ ᱵᱟᱹᱵᱩ ᱱᱟᱞᱚᱢ ᱨᱚᱲᱟ, ᱮᱲᱮ ᱠᱟᱛᱷᱟ ᱵᱟᱹᱵᱩ ᱱᱟᱞᱚᱢ ᱨᱚᱲᱟ᱾ ᱦᱚᱲᱟᱜ ᱫᱮᱵᱟᱭ ᱢᱮ, ᱦᱚᱲᱟᱜ ᱥᱮᱵᱟᱭ ᱢᱮ᱾ ᱦᱚᱲᱟᱜ ᱫᱮᱵᱟᱭ ᱢᱮ, ᱦᱚᱲᱟᱜ ᱥᱮᱵᱟᱭ ᱢᱮ᱾ ᱟᱢᱟᱝ ᱥᱮᱵᱟ ᱫᱮᱵᱟ ᱪᱟᱸᱫᱚᱭ ᱧᱮᱞ ᱢᱮ᱾ ᱟᱢᱟᱝ ᱥᱮᱵᱟ ᱫᱮᱵᱟ ᱪᱟᱸᱫᱚᱭ ᱧᱮᱞ ᱢᱮ᱾ ᱦᱚᱲᱟᱜ ᱥᱮᱵᱟᱭ ᱢᱮ, ᱦᱚᱲᱟᱜ ᱫᱮᱵᱟᱭ ᱢᱮ, ᱦᱚᱲᱟᱜ ᱥᱮᱵᱟᱭ ᱢᱮ, ᱦᱚᱲᱟᱜ ᱫᱮᱵᱟᱭ ᱢᱮ᱾ ᱟᱢᱟᱝ ᱥᱮᱵᱟ ᱫᱮᱵᱟ ᱪᱟᱸᱫᱚᱭ ᱧᱮᱞᱟᱭ, ᱦᱟᱭ ᱟᱢᱟᱝ ᱥᱮᱵᱟ ᱫᱮᱵᱟ ᱪᱟᱸᱫᱚᱭ ᱧᱮᱞᱟ᱾ ᱟᱞᱚᱢ ᱦᱤᱸᱥᱟᱜᱼᱟ, ᱟᱞᱚᱢ ᱥᱩᱭᱟᱜᱼᱟ, ᱟᱞᱚᱢ ᱦᱤᱸᱥᱟᱜᱼᱟ, ᱟᱞᱚᱢ ᱥᱩᱭᱟᱜᱼᱟ᱾ ᱨᱮᱸᱜᱮᱡ ᱱᱟᱪᱟᱨ ᱢᱟᱹᱱᱢᱤ ᱠᱚ ᱥᱩᱥᱟᱹᱨ ᱠᱚᱢᱮ, ᱦᱟᱭ ᱨᱮᱸᱜᱮᱡ ᱱᱟᱪᱟᱨ ᱢᱟᱹᱱᱢᱤ ᱠᱚ ᱥᱩᱥᱟᱹᱨ ᱠᱚᱢᱮ᱾ ᱟᱞᱚᱢ ᱥᱩᱭᱟᱜᱼᱟ, ᱟᱞᱚᱢ ᱦᱤᱸᱥᱟᱜᱼᱟ, ᱟᱞᱚᱢ ᱥᱩᱭᱟᱜᱼᱟ, ᱟᱞᱚᱢ ᱦᱤᱸᱥᱟᱜᱼᱟ, ᱨᱮᱸᱜᱮᱡ ᱱᱟᱪᱟᱨ ᱢᱟᱹᱱᱢᱤ ᱠᱚ ᱥᱩᱥᱟᱹᱨ ᱠᱚᱢᱮ᱾ ᱦᱟᱭ ᱨᱮᱸᱜᱮᱡ ᱱᱟᱪᱟᱨ ᱢᱟᱹᱱᱢᱤ ᱠᱚ ᱥᱩᱥᱟᱹᱨ ᱠᱚᱢᱮ᱾ ᱥᱟᱹᱨᱤ ᱥᱟᱹᱨᱤ ᱨᱚᱲ ᱢᱮ, ᱵᱷᱟᱹᱜᱤ ᱵᱷᱟᱹᱜᱤ ᱠᱟᱹᱢᱤ ᱢᱮ᱾ ᱥᱟᱹᱨᱤ ᱥᱟᱹᱨᱤ ᱨᱚᱲ ᱢᱮ, ᱵᱷᱟᱹᱜᱤ ᱵᱷᱟᱹᱜᱤ ᱠᱟᱹᱢᱤ ᱢᱮ᱾ ᱵᱚᱸᱜᱟ ᱵᱩᱨᱩ ᱥᱚᱨᱚᱜᱽ ᱯᱩᱨᱤ ᱠᱷᱚᱱ ᱦᱚᱸᱠᱚ ᱫᱟᱨᱟᱢ ᱢᱮᱭᱟ᱾ ᱦᱟᱭ ᱵᱚᱸᱜᱟ ᱵᱩᱨᱩ ᱥᱚᱨᱚᱜᱽ ᱯᱩᱨᱤ ᱠᱷᱚᱱ ᱦᱚᱸᱠᱚ ᱫᱟᱨᱟᱢ ᱢᱮᱭᱟ᱾ ᱥᱟᱹᱨᱤ ᱥᱟᱹᱨᱤ ᱨᱚᱲ ᱢᱮ, ᱵᱷᱟᱹᱜᱤ ᱵᱷᱟᱹᱜᱤ ᱠᱟᱹᱢᱤ ᱢᱮ᱾ ᱥᱟᱹᱨᱤ ᱥᱟᱹᱨᱤ ᱨᱚᱲ ᱢᱮ, ᱵᱷᱟᱹᱜᱤ ᱵᱷᱟᱹᱜᱤ ᱠᱟᱹᱢᱤ ᱢᱮ᱾ ᱵᱚᱸᱜᱟ ᱵᱩᱨᱩ ᱥᱚᱨᱚᱜᱽ ᱯᱩᱨᱤ ᱠᱷᱚᱱ ᱦᱚᱸᱠᱚ ᱫᱟᱨᱟᱢ ᱢᱮᱭᱟ᱾ ᱮᱭ ᱵᱚᱸᱜᱟ ᱵᱩᱨᱩ ᱥᱚᱨᱚᱜᱽ ᱯᱩᱨᱤ ᱠᱷᱚᱱ ᱦᱚᱸᱠᱚ ᱫᱟᱨᱟᱢ ᱢᱮᱭᱟ᱾ ᱥᱟᱶᱛᱟ ᱥᱩᱥᱟᱹᱨ ᱢᱮ, ᱥᱟᱶᱛᱟ ᱫᱩᱞᱟᱹᱲ ᱢᱮ, ᱥᱟᱶᱛᱟ ᱥᱩᱥᱟᱹᱨ ᱢᱮ, ᱥᱟᱶᱛᱟ ᱫᱩᱞᱟᱹᱲ ᱢᱮ᱾ ᱮ ᱵᱟᱹᱵᱩ, ᱮᱲᱮ ᱠᱟᱛᱷᱟ